ᱡᱚᱦᱟᱨ ᱜᱮ ᱥᱟᱱᱟᱢ ᱠᱚ, ᱱᱟᱣᱟ ᱫᱤᱱ ᱵᱞᱚᱜ ᱨᱮ ᱟᱯᱮ ᱠᱚᱞᱮ ᱥᱟᱹᱜᱩᱱ ᱫᱟᱨᱟᱢᱮᱫ ᱯᱮᱭᱟ᱾ ᱵᱤᱴᱤ ᱟᱨ ᱤᱧ ᱛᱮ ᱛᱮᱦᱮᱧ ᱫᱚ ᱱᱟᱢᱟᱞ ᱞᱤᱧ ᱞᱟᱹᱭᱮᱫ ᱛᱟᱦᱮᱸᱫ᱾ ᱵᱤᱴᱤ ᱟᱨ ᱤᱧ ᱛᱮ ᱛᱮᱦᱮᱧ ᱫᱚᱞᱤᱧ ᱫᱟᱹᱛᱟᱹᱱᱤᱜ ᱠᱟᱱᱟ ᱵᱨᱟᱥ ᱛᱮᱫᱚ ᱵᱟᱝ, ᱛᱮᱦᱮᱧ ᱫᱚ ᱥᱟᱨᱡᱚᱢ ᱫᱟᱹᱛᱟᱹᱱᱤ ᱛᱮᱞᱤᱧ ᱫᱟᱹᱛᱟᱹᱱᱤᱜ ᱠᱟᱱᱟ, ᱦᱮᱸ ᱥᱮ᱾ ᱥᱟᱨᱡᱚᱢ ᱫᱟᱹᱛᱟᱹᱱᱤ, ᱫᱤᱱ ᱜᱮ ᱵᱨᱟᱥ ᱛᱮᱞᱤᱧ ᱫᱟᱹᱛᱟᱹᱱᱤᱜᱼᱟ, ᱟᱫᱚ ᱛᱮᱦᱮᱧ ᱫᱚ ᱥᱟᱨᱡᱚᱢ ᱫᱟᱹᱛᱟᱹᱱᱤ ᱛᱮᱞᱤᱧ ᱫᱟᱹᱛᱟᱹᱱᱤᱜ ᱠᱟᱱᱟᱞᱤᱧ᱾ ᱟᱨ ᱱᱚᱜᱼᱚᱭ ᱥᱮᱛᱟᱜ ᱥᱮᱛᱟᱜ ᱜᱮ ᱦᱟᱸᱜ ᱱᱚᱛᱮ ᱨᱮ ᱫᱩᱲᱩᱵ ᱠᱟᱛᱮᱫ ᱵᱞᱚᱜ ᱦᱚᱸᱞᱤᱧ ᱮᱦᱚᱵ ᱟᱠᱟᱫᱟ᱾ ᱟᱨ ᱪᱮᱫ, ᱢᱮᱨᱚᱢ ᱠᱚᱞᱟᱝ ᱩᱰᱩᱠ ᱠᱮᱫ ᱠᱚᱣᱟ? ᱞᱟᱹᱭᱟ᱾ ᱫᱚ ᱢᱮᱨᱚᱢ ᱠᱚᱞᱮ ᱩᱰᱩᱠ ᱠᱮᱫ ᱠᱚᱣᱟᱞᱮ ᱠᱚᱣᱟ᱾ ᱦᱮᱸ᱾ ᱟᱨ ᱛᱮᱦᱮᱧ ᱦᱚᱸ ᱩᱰᱩᱠ ᱟᱠᱟᱱᱟᱞᱤᱧ ᱚᱲᱟᱜ᱾ ᱦᱮᱸ, ᱛᱮᱦᱮᱧ ᱦᱚᱸ ᱚᱲᱟᱜ ᱠᱷᱚᱱ ᱱᱚᱛᱮ ᱨᱮᱞᱤᱧ ᱦᱮᱡ ᱟᱠᱟᱱ ᱛᱮ ᱫᱟᱹᱛᱟᱹᱱᱤ ᱯᱷᱟᱨᱪᱟᱜ ᱠᱟᱱᱟᱞᱤᱧ, ᱫᱟᱹᱛᱟᱹᱱᱤ ᱧᱩ ᱞᱤᱧ ᱪᱟᱞᱟᱜᱼᱟ᱾ ᱦᱩᱛᱩᱢ ᱦᱚᱸ ᱟᱹᱣᱨᱤ ᱞᱤᱧ ᱦᱩᱛᱩᱢᱚᱜᱼᱟ ᱵᱷᱟᱹᱭ, ᱥᱮᱛᱟᱜ ᱨᱮᱜᱮ ᱞᱤᱧ ᱵᱮᱨᱮᱫ ᱯᱷᱟᱨᱪᱟ ᱠᱟᱛᱮᱫ ᱜᱮ ᱢᱮᱨᱚᱢ ᱠᱚ ᱥᱤᱢ ᱠᱚᱞᱤᱧ ᱞᱟᱜᱟ ᱩᱰᱩᱠ ᱠᱮᱫ ᱠᱚᱛᱟᱞᱤᱧ ᱛᱮ, ᱟᱫᱚ ᱦᱟᱸᱜ ᱫᱟᱹᱛᱟᱹᱱᱤᱜ ᱠᱟᱱᱟᱞᱤᱧ, ᱯᱷᱟᱥᱴ ᱨᱮᱞᱤᱧ ᱫᱟᱹᱛᱟᱹᱱᱤᱜᱼᱟ, ᱦᱩᱛᱩᱢ ᱯᱷᱟᱨᱪᱟᱜ ᱟᱹᱞᱤᱧ, ᱟᱨ ᱵᱤᱴᱤ ᱠᱟᱹᱴᱤᱡ ᱮ ᱡᱚᱢᱟᱭ᱾ ᱦᱮᱸ, ᱡᱚᱢᱟᱢ? ᱪᱮᱫ ᱮᱢ ᱡᱚᱢᱟ? ᱛᱟᱨᱯᱚᱨᱮ ᱦᱟᱸᱜ ᱨᱩᱴᱤ ᱡᱚᱢᱟᱭ᱾ ᱨᱩᱴᱤᱢ ᱡᱚᱢᱟ ᱛᱚ? ᱨᱩᱴᱤ ᱡᱚᱢᱟᱭ᱾ ᱟᱨ ᱱᱚᱜᱼᱚ ᱱᱚᱝᱠᱟ ᱠᱩᱣᱟᱹᱥᱟ ᱠᱩᱣᱟᱹᱥᱟ ᱜᱮ ᱦᱟᱸᱜ ᱚᱭᱮᱫᱟᱨ ᱠᱚ ᱪᱮᱧᱡᱚᱜ ᱠᱟᱱᱛᱮ, ᱟᱨ ᱱᱚᱜᱼᱚ ᱱᱚᱝᱠᱟ ᱢᱟᱸᱫᱟ ᱠᱚᱦᱚᱸ ᱯᱷᱩᱞ ᱫᱚ ᱵᱟᱭ ᱢᱟᱸᱫᱟᱜ ᱠᱟᱱᱟᱭ, ᱱᱟᱥᱮ ᱫᱷᱟᱨᱟ ᱛᱟᱦᱮᱱ ᱠᱟᱱᱟ᱾ ᱟᱵᱚ ᱫᱚ ᱚᱱᱟ ᱠᱚᱫᱚ ᱵᱚ ᱠᱟᱴᱟᱣ ᱤᱫᱤᱭᱟ, ᱱᱩᱠᱩ ᱠᱟᱹᱴᱤᱡ ᱜᱤᱫᱽᱨᱟᱹ ᱫᱚ ᱚᱱᱟ ᱠᱚᱫᱚ ᱵᱟᱝ ᱠᱚ ᱠᱟᱴᱟᱣ ᱫᱟᱲᱮᱭᱟᱜᱼᱟ ᱠᱚ, ᱦᱮᱸ ᱥᱮ? ᱟᱨ ᱛᱮᱦᱮᱧᱟᱜ ᱢᱳᱥᱚᱢ ᱯᱮ ᱧᱮᱞᱮᱫ ᱛᱟᱵᱚᱱᱟ, ᱱᱚᱛᱮ ᱦᱟᱸᱜ ᱤᱧ ᱩᱫᱩᱜ ᱟᱵᱚᱱᱟ ᱪᱮᱫᱠᱟ ᱟᱠᱟᱫᱟ ᱛᱮᱦᱮᱧ ᱫᱚ᱾ ᱟᱫᱚ ᱦᱚᱞᱟ ᱡᱮᱢᱚᱱ ᱵᱟᱹᱲᱛᱤ ᱠᱩᱣᱟᱹᱥᱟ ᱛᱟᱦᱮᱸ ᱠᱟᱱᱟ, ᱛᱮᱦᱮᱧ ᱫᱚ ᱟᱵᱟᱨ ᱚᱭᱮᱫᱟᱨ ᱚᱱᱱᱚ ᱨᱚᱠᱚᱢ ᱵᱩᱡᱷᱟᱹᱜ ᱠᱟᱱᱟ, ᱢᱤᱫᱴᱟᱝ ᱫᱟᱜ ᱦᱤᱡᱩᱜ ᱠᱟᱱ ᱞᱮᱠᱟ ᱵᱩᱡᱷᱟᱹᱜ ᱠᱟᱱᱟ, ᱱᱚᱝᱠᱟ ᱚᱭᱮᱫᱟᱨ ᱟᱠᱟᱫᱟᱭ, ᱦᱮᱸ ᱥᱮ? ᱫᱟᱜ ᱦᱤᱡᱩᱜ ᱠᱟᱱ ᱞᱮᱠᱟ ᱢᱤᱫᱴᱟᱝ ᱵᱩᱡᱷᱟᱹᱜ ᱠᱟᱱᱟ, ᱱᱚᱝᱠᱟᱭ ᱚᱭᱮᱫᱟᱨ ᱟᱠᱟᱫᱟᱭ᱾ ᱟᱨ ᱫᱮᱠᱷᱤ ᱢᱳᱥᱚᱢ ᱠᱚᱨᱮᱱᱟᱜ ᱜᱮ ᱜᱚᱱᱰᱚᱜᱳᱞ ᱮᱫᱟᱭ᱾ ᱟᱨ ᱛᱮᱦᱮᱧ ᱦᱚᱸ ᱵᱤᱴᱤ ᱟᱡ ᱟᱭᱳ ᱫᱚᱭ ᱪᱟᱞᱟᱣ ᱠᱟᱱᱟ ᱚᱠᱟᱛᱮ? ᱠᱟᱹᱢᱤ᱾ ᱠᱟᱹᱢᱤ ᱪᱟᱞᱟᱣ ᱠᱟᱱᱟᱭ᱾ ᱦᱳᱲᱳ ᱨᱚᱦᱚᱭ ᱥᱩᱨ ᱠᱚᱨᱮ ᱜᱮ ᱦᱩᱭᱩᱜ ᱠᱟᱱᱟ, ᱚᱱᱛᱮ ᱠᱚ ᱪᱟᱞᱟᱣ ᱠᱟᱱᱟ ᱠᱚ, ᱞᱟᱹᱭᱫᱟ ᱵᱟᱨᱥᱤᱧ ᱜᱟᱱᱤᱧ ᱠᱟᱹᱢᱤ ᱞᱮ ᱛᱟᱞᱟᱝ ᱜᱮ᱾ ᱴᱷᱤᱠ ᱜᱮᱭᱟ ᱛᱟᱦᱚᱞᱮ, ᱟᱹᱞᱤᱧ ᱫᱚᱞᱤᱧ ᱛᱟᱦᱮᱱᱟ ᱟᱨ ᱱᱩᱭ ᱥᱟᱶ ᱛᱮᱜᱮ ᱛᱟᱦᱮᱸ ᱦᱩᱭᱩᱜᱼᱟ, ᱢᱮᱨᱚᱢ ᱠᱚᱞᱤᱧ ᱧᱮᱞ ᱠᱚᱣᱟ ᱟᱨ ᱚᱲᱟᱜ ᱠᱚᱨᱮᱱᱟᱜ ᱡᱟᱦᱟᱸ ᱠᱟᱹᱢᱤ ᱠᱚ ᱛᱟᱦᱮᱱᱟ ᱚᱱᱟ ᱠᱚ ᱥᱟᱱᱟᱢᱟᱜ ᱜᱮᱞᱤᱧ ᱠᱟᱹᱢᱤ ᱛᱟᱵᱚᱱᱟ᱾ ᱟᱹᱭᱩᱵ ᱟᱹᱭᱩᱵ ᱪᱟᱞᱟᱜᱼᱟ᱾ ᱟᱹᱭᱩᱵ ᱟᱹᱭᱩᱵ ᱮ ᱪᱟᱞᱟᱜᱼᱟ, ᱦᱮᱸ ᱥᱮ? ᱟᱨ ᱨᱮᱭᱟᱲᱮᱫ ᱢᱮᱭᱟ ᱪᱮᱛᱟ? ᱞᱟᱹᱭᱫᱟᱭ ᱥᱳᱭᱮᱴᱟᱨ ᱵᱟᱹᱧ ᱦᱚᱨᱚᱜᱟ, ᱱᱚᱣᱟ ᱦᱚᱸ ᱢᱚᱴᱟ ᱧᱚᱜ ᱜᱮᱭᱟ ᱱᱚᱣᱟ ᱡᱟᱢᱟ ᱦᱚᱸ᱾ ᱟᱨ ᱵᱟᱭᱨᱮ ᱫᱚ ᱵᱟᱹᱞᱤᱧ ᱪᱟᱞᱟᱜ ᱠᱟᱱᱟ, ᱱᱚᱛᱮ ᱨᱮᱜᱮ ᱦᱟᱸᱜ ᱞᱤᱧ ᱫᱟᱹᱛᱟᱹᱱᱤ ᱯᱷᱟᱨᱪᱟᱜ ᱛᱮᱞᱤᱧ ᱦᱩᱛᱩᱢ ᱯᱷᱟᱨᱪᱟᱜᱼᱟ᱾ ᱚᱠᱟᱨᱮ ᱫᱟᱜ ᱮᱢ ᱧᱟᱢᱟ? ᱦᱟᱸᱰᱮ ᱞᱟᱝ ᱧᱟᱢ ᱫᱚ, ᱦᱟᱱᱟ ᱤᱭᱟᱹ ᱴᱷᱮᱱ, ᱟᱵᱚᱱᱟᱜ ᱴᱮᱯ ᱴᱷᱮᱱ᱾ ᱟᱨᱞᱤᱧ ᱫᱟᱹᱛᱟᱹᱱᱤᱜᱼᱟ, ᱫᱟᱹᱛᱟᱹᱱᱤ ᱵᱟᱲᱟ ᱠᱟᱛᱮᱫ ᱦᱟᱸᱜ ᱟᱨᱦᱚᱸ ᱮᱴᱟᱜ ᱠᱟᱹᱢᱤ ᱠᱚ ᱡᱩᱫᱤ ᱛᱟᱦᱮᱱ ᱛᱟᱹᱞᱤᱧᱟ ᱚᱱᱟ ᱠᱚᱞᱤᱧ ᱠᱟᱹᱢᱤᱭᱟ, ᱥᱟᱶᱛᱮ ᱢᱮᱨᱚᱢ ᱠᱚ ᱢᱮᱱᱟᱜ ᱠᱚ ᱛᱟᱹᱞᱤᱧᱟ, ᱢᱮᱨᱚᱢ ᱠᱚᱦᱚᱸ ᱞᱤᱧ ᱜᱩᱯᱤ᱾ ᱢᱮᱨᱚᱢ ᱞᱤᱧ ᱜᱩᱯᱤ ᱠᱚᱣᱟ᱾ ᱢᱮᱨᱚᱢ ᱠᱚᱞᱤᱧ ᱜᱩᱯᱤ ᱠᱚᱣᱟ᱾ ᱟᱨ ᱟᱹᱰᱤ ᱫᱤᱱ ᱵᱟᱞᱮ ᱫᱟᱹᱛᱟᱹᱱᱤ ᱵᱟᱲᱟ ᱟᱠᱟᱱᱟ, ᱵᱨᱟᱥ ᱛᱮᱜᱮ ᱫᱤᱱ ᱫᱟᱹᱛᱟᱹᱱᱤ ᱦᱩᱭ ᱠᱚᱜᱼᱟ᱾ ᱛᱮᱦᱮᱧ ᱫᱚ ᱦᱟᱸᱜ ᱱᱚᱣᱟ ᱥᱟᱨᱡᱚᱢ ᱢᱟ ᱟᱹᱰᱤ ᱵᱮᱥ ᱜᱮᱭᱟ, ᱢᱟᱱᱮ ᱜᱟᱵᱨᱚ ᱜᱟᱵᱨᱚ ᱵᱩᱡᱷᱟᱹᱜᱼᱟ, ᱦᱮᱸ ᱥᱮ? ᱪᱮᱫᱠᱟᱢ ᱵᱩᱡᱷᱟᱹᱣ ᱮᱫᱟ? ᱜᱟᱵᱨᱚ ᱜᱟᱵᱨᱚ᱾ ᱜᱟᱵᱨᱚ, ᱱᱚᱝᱠᱟ ᱤᱥᱠᱤᱨ ᱛᱟᱢ, ᱱᱚᱝᱠᱟ ᱤᱥᱠᱤᱨ ᱛᱟᱢ, ᱤᱥᱤᱲ ᱠᱟᱛᱮ ᱱᱚᱝᱠᱟ ᱤᱥᱠᱤᱨ ᱛᱟᱢ, ᱱᱚᱝᱠᱟ ᱤᱥᱠᱤᱨ ᱛᱟᱢ, ᱦᱳᱭ᱾ ᱤᱧ ᱤᱥᱤᱲ ᱫᱟᱲᱮᱭᱟᱜ ᱠᱟᱱᱟ᱾ ᱱᱚᱝᱠᱟ ᱟᱜᱮ ᱤᱥᱤᱲ ᱢᱮ, ᱱᱚᱝᱠᱟ᱾ ᱦᱮᱸ, ᱟᱫᱚ ᱱᱚᱝᱠᱟ ᱤᱥᱠᱤᱨ ᱛᱟᱢ, ᱦᱳᱭ, ᱚᱱᱠᱟ ᱤᱥᱠᱤᱨ ᱛᱟᱢ᱾ ᱦᱮᱸ, ᱦᱳᱭ, ᱚᱱᱠᱟ ᱤᱥᱠᱤᱨ ᱛᱟᱢ, ᱛᱟᱨᱯᱚᱨᱮᱧ ᱤᱥᱠᱤᱨ ᱛᱟᱢᱟ ᱛᱚ ᱤᱧ ᱢᱟ ᱠᱷᱟᱡ᱾ ᱜᱚᱴᱟ ᱠᱟᱛᱮ ᱵᱟᱹᱭ ᱵᱟᱹᱭ ᱛᱮ ᱵᱟᱡᱟᱜ ᱟᱢ, ᱢᱟᱭᱟᱢᱚᱜ ᱟᱢ ᱵᱟᱠᱷᱟᱱ᱾ ᱵᱟᱹᱭ ᱵᱟᱹᱭ ᱛᱮ, ᱦᱮᱸ ᱥᱮ? ᱦᱮᱸ, ᱵᱟᱹᱭ ᱵᱟᱹᱭ ᱛᱮ᱾ ᱠᱩᱞᱤ ᱠᱚᱢ, ᱟᱠᱚ ᱠᱚ ᱫᱟᱹᱛᱟᱹᱱᱤᱜᱼᱟ ᱱᱚᱝᱠᱟᱱᱟᱜ ᱛᱮ, ᱠᱩᱞᱤ ᱠᱚᱢ᱾ ᱟᱵᱚ ᱯᱮ ᱫᱟᱹᱛᱟᱹᱱᱤᱜᱼᱟ ᱱᱚᱝᱠᱟᱱᱟᱜ ᱛᱮ? ᱡᱳᱨ ᱛᱮ, ᱡᱳᱨ ᱛᱮ᱾ ᱵᱟᱯᱮ ᱫᱟᱹᱛᱟᱹᱱᱤᱜᱼᱟ? ᱵᱟᱠᱚ ᱫᱟᱹᱛᱟᱹᱱᱤᱜᱼᱟ᱾ ᱞᱟᱹᱭ ᱢᱮ, "ᱟᱹᱞᱤᱧ ᱞᱤᱧ ᱫᱟᱹᱛᱟᱹᱱᱤᱜ ᱠᱟᱱᱟ᱾" ᱟᱹᱞᱤᱧ ᱞᱤᱧ ᱫᱟᱹᱛᱟᱹᱱᱤᱜ ᱠᱟᱱᱟ᱾ ᱱᱚᱝᱠᱟ ᱛᱮ ᱫᱤᱱ ᱵᱨᱟᱥ ᱛᱮᱞᱤᱧ ᱫᱟᱹᱛᱟᱹᱱᱤᱜᱼᱟ, ᱛᱮᱦᱮᱧ ᱫᱚ ᱱᱚᱣᱟ ᱛᱮᱜᱮᱞᱤᱧ ᱫᱟᱹᱛᱟᱹᱱᱤᱜ ᱠᱟᱱᱟ, ᱦᱮᱸ ᱥᱮ? ᱫᱤᱱ ᱵᱨᱟᱥ ᱛᱮᱞᱤᱧ ᱫᱟᱹᱛᱟᱹᱱᱤᱜᱼᱟ, ᱱᱚᱣᱟ ᱫᱤᱱ ᱜᱮ ᱵᱨᱟᱥ ᱛᱮᱞᱮ ᱫᱟᱹᱛᱟᱹᱱᱤᱜᱼᱟ, ᱛᱮᱦᱮᱧ ᱫᱚ ᱱᱚᱣᱟ ᱛᱮ ᱫᱟᱹᱛᱟᱹᱱᱤ ᱦᱩᱭᱩᱜ ᱠᱟᱱᱟ᱾ ᱥᱟᱨᱡᱚᱢ ᱠᱟᱱᱟ, ᱥᱟᱨᱡᱚᱢ᱾ ᱱᱤᱢ ᱠᱷᱟᱱ ᱫᱚ ᱟᱨᱦᱚᱸ ᱱᱟᱯᱟᱭ ᱠᱚᱜᱼᱟ, ᱱᱤᱢ ᱦᱚᱸ ᱵᱷᱟᱜᱮᱭᱟ, ᱱᱤᱢ ᱫᱚ ᱟᱹᱰᱤ ᱯᱚᱨᱤᱥᱠᱟᱨᱟ, ᱦᱟᱲᱦᱟᱫ ᱦᱟᱲᱦᱟᱫ ᱵᱩᱡᱷᱟᱹᱜᱼᱟ, ᱦᱮᱸ ᱥᱮ? ᱱᱤᱢ ᱛᱮᱢ ᱫᱟᱹᱛᱟᱹᱱᱤ ᱵᱟᱲᱟ ᱟᱠᱟᱱᱟ? ᱵᱟᱭ ᱫᱟᱹᱛᱟᱹᱱᱤ, ᱛᱷᱩ ᱠᱟᱜ ᱢᱮ᱾ ᱵᱟᱹᱧ ᱫᱟᱹᱛᱟᱹᱱᱤᱜᱼᱟ᱾ ᱵᱟᱢ ᱫᱟᱹᱛᱟᱹᱱᱤ ᱵᱟᱲᱟ ᱟᱠᱟᱱᱟ ᱱᱤᱢ ᱛᱮᱫᱚ? ᱱᱤᱢ ᱫᱚ ᱠᱟᱹᱴᱤᱡ ᱦᱟᱲᱦᱟᱫ ᱦᱟᱲᱦᱟᱫ ᱵᱩᱡᱷᱟᱹᱜᱼᱟ, ᱱᱚᱣᱟ ᱫᱚ ᱦᱟᱲᱦᱟᱫ ᱫᱚ ᱵᱟᱝ ᱵᱩᱡᱷᱟᱹᱜᱼᱟ, ᱢᱚᱴᱟᱢᱩᱴᱤ ᱜᱟᱵ ᱴᱟᱭᱤᱯ ᱵᱩᱡᱷᱟᱹᱜᱼᱟ, ᱢᱟᱱᱮ ᱪᱮᱫ ᱜᱟᱵᱨᱚ ᱡᱟᱦᱟᱸ ᱪᱮᱫ ᱠᱚ ᱢᱮᱱᱟ, ᱢᱟᱱᱮ ᱪᱮᱫ ᱤᱧ ᱞᱟᱹᱭ ᱛᱟᱵᱚᱱᱟ, ᱪᱮᱫ ᱞᱮᱠᱟ ᱵᱷᱟᱵᱮᱧ ᱞᱟᱹᱭ ᱛᱟᱵᱚᱱᱟ, ᱱᱚᱝᱠᱟ ᱵᱩᱡᱷᱟᱹᱜᱼᱟ᱾ ᱛᱟᱦᱚᱞᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱦᱟᱸᱜ᱾ ᱟᱨ ᱚᱠᱟ ᱛᱮᱞᱟᱝ ᱪᱟᱞᱟᱜᱼᱟ ᱛᱮᱦᱮᱧ ᱫᱚ? ᱫᱚᱠᱟᱱ ᱛᱮ᱾ ᱟᱨ ᱥᱚᱵᱽᱡᱤ ᱠᱚ ᱯᱟᱞᱮᱱ ᱵᱟᱹᱱᱩᱜ ᱛᱟᱹᱞᱤᱧᱟ, ᱥᱚᱵᱽᱡᱤ ᱠᱚ ᱦᱟᱸᱜ ᱟᱹᱜᱩ ᱦᱩᱭᱩᱜᱼᱟ᱾ ᱥᱚᱵᱽᱡᱤ ᱠᱤᱨᱤᱧ ᱥᱮᱫ, ᱢᱟᱨᱠᱮᱴ ᱥᱮᱫ ᱞᱤᱧ ᱢᱚᱱᱮᱭᱮᱫᱟ, ᱡᱩᱫᱤ ᱞᱤᱧ ᱪᱟᱞᱟᱜ ᱠᱷᱟᱱ ᱪᱟᱞᱟᱜ ᱫᱮᱠᱷᱟᱣ ᱟᱵᱚᱱᱟᱞᱤᱧ, ᱟᱨ ᱵᱟᱹᱞᱤᱧ ᱪᱟᱞᱟᱜ ᱠᱷᱟᱱ ᱫᱚ ᱵᱟᱹᱞᱤᱧ ᱫᱮᱠᱷᱟᱣ ᱟᱵᱚᱱᱟ, ᱦᱮᱸ ᱥᱮ? ᱟᱨ ᱛᱮᱦᱮᱧᱟᱜ ᱢᱳᱥᱚᱢᱤᱧ ᱩᱫᱩᱜ ᱟᱵᱚᱱᱟ, ᱪᱮᱫᱠᱟ ᱟᱠᱟᱱ ᱛᱟᱵᱚᱱᱟ ᱢᱳᱥᱚᱢ ᱫᱚ᱾ ᱟᱹᱰᱤ ᱵᱟᱝ ᱴᱷᱤᱠ ᱢᱳᱥᱚᱢ ᱢᱮᱱᱟᱜᱼᱟ ᱛᱮᱦᱮᱧ ᱫᱚ ᱦᱟᱸᱜ᱾ ᱦᱚᱞᱟ ᱫᱚ ᱠᱚᱴᱷᱤᱱ 10ᱴᱟ 9ᱴᱟ ᱫᱷᱟᱹᱵᱤᱡ ᱵᱷᱟᱹᱭ ᱠᱩᱣᱟᱹᱥᱟ ᱛᱟᱦᱮᱸ ᱠᱟᱱᱟ, ᱠᱩᱲᱦᱟᱹ ᱛᱟᱦᱮᱸ ᱠᱟᱱᱟ 10ᱴᱟ 9ᱴᱟ ᱫᱷᱟᱹᱵᱤᱡ᱾ ᱟᱨ ᱛᱮᱦᱮᱧᱟᱜ ᱢᱳᱥᱚᱢ ᱨᱮᱫᱚ ᱚᱱᱠᱟ ᱫᱚ ᱵᱟᱹᱱᱩᱜᱼᱟ᱾ ᱛᱮᱦᱮᱧ ᱫᱚ ᱢᱚᱴᱟᱢᱩᱴᱤ ᱴᱷᱤᱠ ᱜᱮᱛᱟ ᱵᱚᱱᱟ, ᱠᱷᱩᱵ ᱮᱠᱴᱟ ᱢᱟᱱᱮ ᱚᱭᱮᱫᱟᱨ ᱴᱟᱜ ᱱᱚᱝᱠᱟ ᱵᱩᱡᱷᱟᱹᱜ ᱠᱟᱱᱟ ᱡᱮᱢᱚᱱ ᱫᱟᱜ ᱦᱤᱡᱩᱜ ᱞᱮᱠᱟ, ᱦᱮᱸ ᱥᱮ? ᱚᱱᱠᱟᱢ ᱵᱩᱡᱷᱟᱹᱣ ᱮᱫᱟ? ᱟᱢ ᱦᱚᱸ ᱚᱱᱠᱟᱢ ᱵᱩᱡᱷᱟᱹᱣ ᱮᱫᱟ? ᱪᱤᱠᱟᱹ ᱞᱮᱠᱟᱛᱮᱢ ᱵᱩᱡᱷᱟᱹᱣ ᱠᱮᱫᱟ? ᱦᱮᱸ? ᱪᱤᱠᱟᱹ ᱞᱮᱠᱟᱛᱮ? ᱟᱨ ᱪᱚᱯᱚᱫ ᱪᱚᱯᱚᱫ ᱪᱮᱫ ᱞᱟᱝ ᱪᱚᱯᱚᱫ ᱪᱚᱯᱚᱫ? ᱦᱮᱸ? ᱪᱤᱞᱤᱢ ᱠᱚᱭᱚᱜ ᱟᱠᱚᱣᱟ? ᱪᱮᱬᱮ᱾ ᱱᱚᱣᱟ ᱫᱷᱟᱨᱮ, ᱟᱞᱮ ᱱᱚᱣᱟ ᱫᱷᱟᱨᱮ ᱫᱚ ᱦᱟᱸᱜ ᱪᱮᱬᱮ ᱪᱤᱯᱲᱤ ᱠᱚᱫᱚ ᱫᱚᱢᱮ ᱠᱚ ᱨᱟᱜ ᱟᱠᱚ᱾ ᱱᱚᱣᱟ ᱫᱷᱟᱨᱮ ᱫᱚ ᱵᱮᱠᱜᱨᱟᱣᱩᱱᱰ ᱯᱟᱦᱴᱟ ᱠᱟᱱ ᱛᱟᱞᱮᱭᱟ ᱛᱚ, ᱞᱟᱴᱟ ᱠᱚ ᱜᱟᱡᱟᱲ ᱠᱚ ᱢᱮᱱᱟᱜᱼᱟ, ᱛᱩᱭᱩ ᱠᱚᱠᱚ ᱛᱟᱦᱮᱱᱟᱠᱚ᱾ ᱛᱩᱭᱩ ᱠᱚᱢ ᱵᱚᱛᱚᱨ ᱟᱠᱚᱣᱟ? ᱵᱟᱢ ᱵᱚᱛᱚᱨ ᱟᱠᱚᱣᱟ᱾ ᱛᱩᱭᱩ ᱱᱩᱠᱩ ᱥᱟᱨᱟ ᱜᱷᱟᱹᱲᱤ ᱜᱮᱠᱚ ᱧᱟᱯᱟᱢ ᱟᱠᱚ, ᱫᱤᱱᱟᱹᱢ ᱫᱤᱱ᱾ ᱥᱮᱛᱟᱜ ᱠᱷᱟᱱ ᱜᱮᱠᱚ ᱦᱤᱡᱩᱜ ᱟᱠᱚ, ᱚᱱᱠᱟ ᱛᱮᱠᱚ ᱯᱟᱨᱚᱢᱚᱜᱼᱟ ᱠᱚ᱾ ᱱᱚᱛᱮ ᱠᱟᱹᱴᱤᱡ ᱡᱩᱫᱤ ᱱᱤᱪᱚᱞ ᱧᱚᱜ ᱠᱚ ᱵᱩᱡᱷᱟᱹᱣᱟ ᱟᱠᱚ ᱥᱮ ᱦᱤᱡᱩᱜ ᱟᱠᱚ᱾ ᱟᱨ ᱦᱚᱸᱜᱼᱚᱭ ᱥᱮᱛᱟᱜ ᱥᱤᱢ ᱞᱮ ᱟᱲᱟᱜ ᱟᱠᱟᱫ ᱠᱚᱣᱟᱞᱮ, ᱥᱤᱢ ᱟᱲᱟᱜ ᱠᱟᱛᱮᱫ ᱜᱮ ᱦᱟᱸᱜ ᱱᱚᱣᱟ ᱠᱚᱨᱮ ᱠᱚ ᱦᱤᱡᱩᱜ ᱜᱮᱭᱟ ᱠᱚ᱾ ᱱᱤᱭᱟᱹ ᱠᱚᱴᱟ ᱫᱤᱱ ᱫᱚ ᱦᱟᱯᱮ ᱦᱟᱸᱜ ᱚᱱᱠᱟ ᱫᱚ ᱵᱟᱠᱚ ᱦᱮᱡ ᱵᱟᱲᱟᱜ ᱠᱟᱱᱟ ᱠᱚ᱾ ᱢᱟᱲᱟᱝ ᱡᱮᱢᱚᱱ ᱠᱚ ᱦᱮᱡ ᱠᱚᱜ ᱛᱟᱦᱮᱸᱫ, ᱚᱱᱠᱟ ᱫᱚ ᱵᱟᱝ ᱠᱚ ᱦᱤᱡᱩᱜ ᱠᱟᱱᱟ ᱠᱚ, ᱟᱹᱰᱤ ᱠᱚᱢ ᱠᱚ ᱦᱤᱡᱩᱜ ᱠᱟᱱᱟ ᱱᱮᱛᱟᱨ ᱫᱚ᱾ ᱚᱠᱟ ᱥᱮᱫ ᱛᱮᱠᱚ ᱪᱟᱞᱟᱣ ᱠᱟᱱᱟ? ᱫᱤᱱ ᱥᱮ ᱥᱟᱠᱟᱢ ᱦᱮᱴᱮᱡ ᱞᱮ ᱪᱟᱞᱟᱣ ᱞᱮᱱᱟ, ᱢᱤᱫᱴᱟᱝ ᱛᱩᱭᱩ ᱞᱮ ᱧᱟᱢ ᱠᱟᱫᱮᱭᱟ᱾ ᱛᱤᱱᱟᱹᱜ ᱢᱟᱨᱟᱝᱟᱭ? ᱱᱩᱱᱟᱹᱜ ᱢᱟᱨᱟᱝᱟᱭ᱾ ᱩᱱᱟᱹᱜ ᱢᱟᱨᱟᱝᱟᱭ? ᱥᱟᱠᱟᱢ ᱦᱮᱴᱮᱡ ᱨᱮᱯᱮ ᱡᱚᱠᱷᱚᱱ ᱯᱮ ᱪᱟᱞᱟᱣ ᱞᱮᱱᱟ, ᱤᱱ ᱢᱟᱨᱟᱝᱤᱡ ᱯᱮ ᱧᱟᱢ ᱞᱮᱫᱮᱭᱟ? ᱦᱮᱸ᱾ ᱵᱚᱛᱚᱨ ᱞᱮᱱᱟᱢ? ᱵᱟᱢ ᱵᱚᱛᱚᱨ ᱟᱠᱚᱣᱟ ᱛᱩᱭᱩ? ᱠᱟᱹᱴᱤᱡ ᱦᱚᱸ ᱵᱟᱢ ᱵᱚᱛᱚᱨ ᱟᱠᱚᱣᱟ? ᱛᱤᱱᱟᱹᱜ, ᱪᱮᱫᱠᱟ ᱠᱚ ᱧᱮᱞᱚᱜᱼᱟ? ᱥᱮᱛᱟ ᱞᱮᱠᱟ? ᱦᱮᱸ? ᱢᱤᱫᱴᱟᱝ ᱜᱮ ᱦᱮᱡ ᱞᱮᱱᱟᱭ, ᱥᱮᱛᱟ ᱞᱮᱠᱟᱱᱤᱡ᱾ ᱥᱮᱛᱟ ᱞᱮᱠᱟᱱᱤᱡ᱾ ᱟᱨ ᱡᱩᱫᱤ ᱜᱮᱨ ᱠᱮᱢᱟᱭ, ᱱᱚᱰᱮ ᱞᱟᱡ ᱡᱩᱫᱤ ᱜᱮᱨ ᱠᱮᱛᱟᱢᱟᱭ? ᱟᱹᱰᱤ ᱥᱟᱺᱜᱤᱧ ᱨᱮ ᱦᱮᱱᱟᱭ ᱫᱚ᱾ ᱟᱹᱰᱤ ᱥᱟᱺᱜᱤᱧ ᱨᱮ ᱛᱟᱦᱮᱸ ᱠᱟᱱᱟᱭ? ᱚ᱾ ᱚᱱᱛᱮ ᱠᱷᱚᱱᱮ ᱦᱤᱡᱩᱜ ᱠᱟᱱ ᱛᱟᱦᱮᱸᱫ᱾ ᱡᱳᱨ ᱡᱳᱨ ᱨᱚᱲ ᱢᱮ, ᱵᱟᱠᱚ ᱟᱸᱡᱚᱢ ᱚᱱᱛᱮ ᱠᱷᱚᱱᱮ ᱦᱤᱡᱩᱜ ᱠᱟᱱ ᱛᱟᱦᱮᱸᱫ᱾ ᱟᱠᱚ ᱠᱩᱞᱤ ᱠᱚᱢ, ᱱᱩᱠᱩ ᱠᱩᱞᱤ ᱠᱚᱢ, ᱱᱩᱠᱩ ᱢᱮᱛᱟ ᱠᱚᱢ, ᱛᱩᱭᱩ ᱯᱮ ᱵᱚᱛᱚᱨ ᱟᱠᱚᱣᱟ? ᱛᱩᱭᱩ ᱯᱮ ᱵᱚᱛᱚᱨ ᱟᱠᱚᱣᱟ? ᱡᱳᱨ ᱛᱮ, ᱡᱳᱨ ᱛᱮ᱾ ᱛᱩᱭᱩ ᱯᱮ ᱵᱚᱛᱚᱨ ᱟᱠᱚᱣᱟ? ᱥᱮ ᱵᱟᱝ? ᱥᱮ ᱵᱟᱝ? ᱟᱨ ᱡᱩᱫᱤ ᱯᱮ ᱵᱚᱛᱚᱨ ᱟᱠᱚᱣᱟ, ᱟᱞᱮ ᱥᱮᱫ ᱦᱤᱡᱩᱜ ᱯᱮ, ᱫᱤᱱ ᱯᱮ ᱧᱮᱞ ᱠᱚᱣᱟ᱾ ᱵᱟᱹᱱᱩᱜ ᱠᱚᱣᱟ᱾ ᱛᱩᱭᱩ᱾ ᱛᱩᱭᱩ᱾ ᱠᱷᱟᱹᱲᱤᱧ ᱧᱮᱞᱮᱫ᱾ ᱞᱟᱹᱭ ᱢᱮ, ᱥᱮᱛᱟᱜ ᱨᱮᱯᱮ ᱵᱮᱨᱮᱫ ᱟᱠᱟᱱᱟ ᱥᱮ ᱵᱟᱝ? ᱠᱩᱞᱤ ᱠᱚᱢ᱾ ᱞᱟᱹᱭ ᱢᱮ, ᱟᱹᱞᱤᱧ ᱫᱚ ᱥᱮᱛᱟᱜ ᱥᱮᱛᱟᱜ ᱞᱤᱧ ᱵᱮᱨᱮᱫ ᱟᱠᱟᱱᱟ᱾ ᱟᱯᱮ ᱫᱚ ᱥᱮᱛᱟᱜ ᱨᱮᱯᱮ ᱵᱮᱨᱮᱫ ᱟᱠᱟᱱᱟ ᱥᱮ ᱵᱟᱝ? ᱟᱨ ᱥᱮᱛᱟᱜ ᱨᱮ ᱵᱮᱨᱮᱫ ᱠᱟᱛᱮ ᱫᱟᱹᱛᱟᱹᱱᱤᱜ ᱯᱮ᱾ ᱥᱮᱛᱟᱜ ᱨᱮ ᱵᱮᱨᱮᱫ ᱠᱟᱛᱮ ᱫᱟᱹᱛᱟᱹᱱᱤᱜ ᱯᱮ᱾ ᱱᱚᱝᱠᱟᱱᱟᱜ ᱛᱮ᱾ ᱱᱚᱝᱠᱟᱱᱟᱜ ᱛᱮ᱾ ᱦᱮᱸ, ᱟᱹᱞᱤᱧ ᱦᱚᱸᱞᱤᱧ ᱫᱟᱹᱛᱟᱹᱱᱤᱜ ᱠᱟᱱᱟ᱾ ᱟᱹᱞᱤᱧ ᱦᱚᱸᱞᱤᱧ ᱫᱟᱹᱛᱟᱹᱱᱤᱜ ᱠᱟᱱᱟ᱾ ᱟᱯᱮ ᱦᱚᱸ ᱫᱟᱹᱛᱟᱹᱱᱤᱜ ᱯᱮ᱾ ᱟᱯᱮ ᱦᱚᱸ ᱫᱟᱹᱛᱟᱹᱱᱤᱜ ᱯᱮ᱾ ᱡᱚᱛᱚ ᱵᱚᱱ ᱫᱟᱹᱛᱟᱹᱱᱤᱜᱼᱟ᱾ ᱡᱚᱛᱚ ᱵᱚᱱ ᱫᱟᱹᱛᱟᱹᱱᱤᱜᱼᱟ᱾ ᱦᱮᱸ, ᱡᱚᱛᱚ ᱜᱮᱵᱚᱱ ᱫᱟᱹᱛᱟᱹᱱᱤᱜᱼᱟ, ᱫᱟᱠᱟ ᱠᱚ ᱡᱚᱢ ᱯᱮ᱾ ᱡᱚᱛᱚ ᱜᱮᱵᱚᱱ ᱫᱟᱹᱛᱟᱹᱱᱤᱜᱼᱟ, ᱫᱟᱠᱟ ᱵᱚ ᱡᱚᱢᱟᱵᱚᱱ᱾ ᱟᱨ ᱛᱩᱯᱩᱱᱟᱵᱚᱱ᱾ ᱟᱨ ᱛᱩᱯᱩᱱᱟᱵᱚᱱ᱾ ᱱᱟᱯᱟᱭ ᱱᱟᱯᱟᱭ ᱵᱚᱱ ᱛᱟᱦᱮᱱᱟ᱾ ᱱᱚᱝᱨᱟ ᱵᱟᱵᱚᱱ ᱛᱟᱦᱮᱱᱟ, ᱚᱱᱠᱟᱭ ᱢᱮ᱾ ᱟᱢ ᱱᱚᱝᱨᱟᱢ ᱛᱟᱦᱮᱱᱟ? ᱦᱮᱸ? ᱱᱚᱝᱨᱟ ᱫᱚ ᱵᱟᱠᱚ ᱛᱟᱦᱮᱱᱟ, ᱦᱮᱸ ᱥᱮ? ᱱᱚᱝᱨᱟ ᱫᱚ ᱵᱟᱠᱚ ᱛᱟᱦᱮᱱᱟ᱾ ᱟᱹᱰᱤ ᱫᱤᱱ ᱥᱮ ᱱᱚᱝᱨᱟᱧ ᱛᱟᱦᱮᱸ ᱞᱮᱱᱟ᱾ ᱦᱚᱯᱚᱱ ᱨᱮ? ᱦᱮᱸ, ᱢᱟᱨᱟᱝ ᱠᱟᱛᱮ ᱜᱮ ᱱᱚᱝᱨᱟᱢ ᱛᱟᱦᱮᱸ ᱠᱟᱱᱟ? ᱛᱟᱦᱞᱮ ᱵᱟᱢ ᱵᱩᱡᱽ ᱦᱚᱪᱚ ᱠᱟᱹᱫᱟᱹᱧ ᱫᱚ᱾ ᱵᱟᱹᱧ ᱫᱟᱹᱛᱟᱹᱱᱤ ᱞᱮᱱᱟ᱾ ᱳ, ᱵᱟᱝ ᱫᱟᱹᱛᱟᱹᱱᱤ ᱠᱷᱟᱹᱛᱤᱨ ᱱᱚᱝᱨᱟᱢ ᱛᱟᱦᱮᱸ ᱠᱟᱱᱟ? ᱦᱮᱸ᱾ ᱟᱨ ᱱᱮᱛᱟᱨ ᱫᱚᱢ ᱫᱟᱹᱛᱟᱹᱱᱤᱜ ᱠᱟᱱᱟ? ᱩᱱᱫᱚ ᱫᱚᱢᱮ ᱦᱚᱯᱚᱱ ᱰᱟᱴᱟ ᱡᱟᱱᱟᱢᱟᱜ ᱢᱮ ᱛᱟᱦᱮᱸᱫ? ᱦᱮᱸ᱾ ᱛᱤᱱᱟᱹᱜ ᱢᱟᱨᱟᱝ ᱢᱟᱨᱟᱝ? ᱦᱩᱰᱤᱧ ᱦᱩᱰᱤᱧ ᱥᱮ ᱢᱟᱨᱟᱝ ᱢᱟᱨᱟᱝ? ᱦᱩᱰᱤᱧ ᱦᱩᱰᱤᱧ᱾ ᱦᱩᱰᱤᱧ ᱦᱩᱰᱤᱧ᱾ ᱢᱟᱥᱮ ᱰᱟᱴᱟ ᱩᱫᱩᱜᱟᱢ, ᱪᱮᱫᱠᱟ ᱥᱟᱯᱷᱟ ᱜᱮᱛᱟᱢᱟ ᱥᱮ ᱵᱟᱝ? ᱤᱦ, ᱤᱦ, ᱥᱟᱯᱷᱟ ᱜᱮᱛᱤᱧᱟ᱾ ᱥᱟᱯᱷᱟ ᱜᱮᱛᱟᱭᱟ᱾ ᱟᱢᱟᱜ? ᱤᱧᱟᱹᱜ ᱱᱚᱜᱼᱚᱭ᱾ ᱟᱨ ᱛᱮᱦᱮᱧᱟᱜ ᱚᱭᱮᱫᱟᱨ ᱫᱚ ᱦᱚᱸᱜᱼᱚ ᱱᱚᱝᱠᱟ ᱨᱮᱭᱟᱲ ᱨᱮᱭᱟᱲᱮ ᱦᱚᱭ ᱫᱟᱭ, ᱠᱩᱣᱟᱹᱥᱟ ᱠᱟᱹᱴᱤᱡ ᱢᱮᱱᱟᱜ ᱜᱮᱭᱟ ᱟᱨ ᱨᱤᱢᱤᱞ ᱨᱤᱢᱤᱞ ᱵᱷᱟᱵᱽ ᱵᱩᱡᱷᱟᱹᱜ ᱠᱟᱱᱟ, ᱨᱤᱢᱤᱞ ᱦᱤᱡᱩᱜ ᱠᱟᱱ ᱞᱮᱠᱟ ᱜᱮ ᱵᱩᱡᱷᱟᱹᱜ ᱠᱟᱱᱟ᱾ ᱟᱨ ᱦᱚᱸᱜᱼᱚ ᱱᱚᱣᱟ ᱫᱷᱟᱨᱮ ᱜᱚᱴᱟ ᱜᱮ ᱪᱮᱬᱮ ᱪᱩᱯᱲᱤᱡ ᱠᱚ ᱵᱮᱥ ᱪᱮᱦᱨᱟ ᱠᱚ ᱨᱟᱜ ᱵᱟᱲᱟᱭᱮᱫᱟ ᱦᱚᱸᱜᱼᱚ ᱱᱚᱝᱠᱟ᱾ ᱟᱨ ᱵᱮᱲᱟ ᱢᱟ ᱱᱤᱛ ᱫᱷᱟᱹᱵᱤᱡ ᱛᱮ ᱟᱹᱣᱨᱤ ᱨᱟᱠᱟᱵᱚᱜ ᱜᱮᱭᱟᱭ, ᱟᱦᱞᱟ ᱦᱚᱸ ᱚᱱᱠᱟ ᱜᱮ ᱵᱟᱝ ᱵᱩᱡᱷᱟᱹᱜ ᱠᱟᱱᱟ, ᱨᱤᱢᱤᱞ ᱦᱮᱡ ᱟᱠᱟᱱ ᱞᱮᱠᱟ ᱵᱩᱡᱷᱟᱹᱜ ᱠᱟᱱᱟ ᱦᱚᱸᱜᱼᱚ ᱱᱚᱝᱠᱟ᱾ ᱦᱮᱸ ᱥᱮ? ᱱᱤᱛᱚᱜ ᱫᱚ ᱥᱮᱛᱟᱜ ᱥᱮᱛᱟᱜ ᱪᱟ ᱧᱩ ᱦᱩᱭᱩᱜ ᱠᱟᱱᱟ᱾ ᱦᱚᱸᱜᱼᱚᱭ ᱨᱚ ᱪᱟ, ᱟᱫᱟ ᱪᱟ, ᱟᱨ ᱱᱩᱭ ᱫᱚ ᱮᱲᱮ ᱮᱲᱮ ᱪᱟ, ᱫᱟᱜ ᱵᱮᱥᱤ ᱵᱟᱹᱲᱛᱤ ᱢᱮᱥᱟ ᱢᱮᱱᱟᱜᱼᱟ᱾ ᱟᱨ ᱤᱧᱟᱹᱜ ᱨᱮᱫᱚ ᱦᱚᱸᱜᱼᱚᱭ ᱟᱫᱟ ᱢᱮᱥᱟ ᱠᱟᱛᱮ ᱪᱟ ᱧᱩ ᱦᱩᱭᱩᱜ ᱠᱟᱱᱟ᱾ ᱚᱭᱮᱫᱟᱨ ᱜᱚᱱᱰᱚᱜᱳᱞ ᱜᱮᱭᱟ᱾ ᱟᱨ ᱵᱤᱥᱠᱩᱴ ᱮ ᱟᱹᱜᱩ ᱠᱟᱫᱟᱭ, ᱦᱚᱸᱜᱼᱚᱭ ᱧᱩ ᱦᱩᱭᱩᱜ ᱠᱟᱱᱟ ᱯᱩᱨᱟᱹ ᱵᱤᱥᱠᱩᱴ ᱨᱮ ᱡᱚᱵᱮ ᱠᱟᱛᱮ᱾ ᱛᱚ ᱜᱟᱛᱮ ᱠᱚ, ᱱᱤᱛᱚᱜ ᱫᱚ ᱟᱹᱰᱤ ᱜᱟᱱ ᱜᱮ ᱵᱮᱲᱟ ᱤᱫᱤᱭᱮᱱᱟ ᱟᱨ ᱚᱲᱟᱜ ᱠᱚᱨᱮ ᱦᱚᱸ ᱥᱚᱵᱽᱡᱤ ᱠᱚ ᱵᱟᱹᱱᱩᱜ ᱛᱟᱞᱮᱭᱟ᱾ ᱚᱱᱟ ᱥᱚᱵᱽᱡᱤ ᱦᱟᱛᱟᱣ ᱜᱮ ᱦᱟᱸᱜ ᱵᱤᱴᱤ ᱛᱟᱹᱞᱤᱧ ᱞᱤᱧ ᱪᱟᱞᱟᱜᱼᱟ᱾ ᱛᱮᱦᱮᱧ ᱫᱚᱭ ᱞᱟᱹᱭᱫᱟ ᱤᱧ ᱦᱚᱸᱧ ᱪᱟᱞᱟᱣ ᱛᱚᱨᱟᱜᱼᱟ᱾ ᱟᱫᱚ ᱥᱮᱛᱟᱜ ᱨᱮᱫᱚ ᱞᱮ ᱤᱥᱤᱱ ᱵᱟᱥᱟᱝ ᱠᱟᱫᱟ᱾ ᱠᱟᱹᱢᱤ ᱪᱟᱞᱟᱣ ᱠᱟᱱᱟ᱾ ᱦᱮᱸ᱾ ᱚᱱᱟ ᱠᱷᱟᱹᱛᱤᱨ ᱠᱚ ᱤᱫᱤᱧ ᱠᱟᱱᱟ᱾ ᱦᱮᱸ, ᱟᱡ ᱢᱟ ᱫᱚ ᱠᱟᱹᱢᱤ ᱪᱟᱞᱟᱣ ᱠᱟᱱᱟᱭ, ᱚᱱᱟ ᱠᱷᱟᱹᱛᱤᱨ ᱤᱧ ᱤᱫᱤ ᱛᱚᱨᱟᱭ ᱠᱟᱱᱟ᱾ ᱟᱨ ᱮᱠᱞᱟ ᱵᱟᱭ ᱛᱟᱦᱮᱸ ᱞᱟᱹᱜᱤᱫᱚᱜ ᱠᱟᱱᱟ᱾ ᱚᱱᱛᱮ ᱠᱚᱭᱚᱜ ᱢᱮ, ᱚᱱᱛᱮ ᱠᱮᱢᱨᱟ ᱥᱮᱫ᱾ ᱚᱱᱛᱮ ᱚᱠᱟᱛᱮ ᱞᱟᱝ ᱪᱟᱞᱟᱜ ᱠᱟᱱᱟ? ᱞᱟᱹᱭ ᱢᱮ ᱡᱳᱨ ᱛᱮ᱾ ᱢᱟᱪᱷ ᱦᱟᱛᱟᱣ᱾ ᱢᱟᱪᱷ ᱦᱟᱛᱟᱣ? ᱢᱟᱪᱷ ᱞᱟᱹᱭᱫᱟᱭ, ᱥᱮᱛᱟᱜ ᱠᱷᱚᱱᱟᱜ ᱜᱮ ᱞᱟᱹᱭᱫᱟ, "ᱢᱟᱪᱷ ᱞᱟᱝ ᱦᱟᱛᱟᱣ ᱟᱹᱜᱩ ᱠᱚᱣᱟ, ᱢᱟᱪᱷ ᱞᱟᱝ ᱦᱟᱛᱟᱣ ᱟᱹᱜᱩ ᱠᱚᱣᱟ, ᱤᱧ ᱦᱚᱸᱧ ᱪᱟᱞᱟᱜᱼᱟ᱾" ᱟᱨ ᱯᱩᱨᱟᱹ ᱞᱤᱧ ᱥᱟᱹᱛ ᱥᱟᱯᱲᱟᱣ ᱩᱛᱟᱹᱨ ᱠᱟᱱᱟ, ᱜᱟᱛᱮ ᱠᱚᱞᱤᱧ ᱪᱟᱞᱟᱜᱼᱟ᱾ ᱟᱨ ᱵᱮᱜᱽ ᱠᱚ ᱛᱟᱞᱟᱝ ᱫᱚ ᱩᱠᱩᱨ? ᱪᱚ ᱩᱫᱩᱜ ᱟᱠᱚ ᱢᱮ᱾ ᱵᱮᱜᱽ ᱠᱚ, ᱥᱟᱭᱠᱮᱞ ᱠᱚ ᱦᱚᱸᱜᱼᱚᱭ ᱱᱚᱰᱮ ᱛᱟᱹᱞᱤᱧ, ᱦᱚᱸᱜᱼᱚᱭ ᱥᱟᱭᱠᱮᱞ ᱛᱟᱹᱞᱤᱧ, ᱟᱨ ᱱᱚᱣᱟ ᱥᱟᱭᱠᱮᱞ ᱛᱮᱜᱮᱞᱤᱧ ᱪᱟᱞᱟᱜᱼᱟ᱾ ᱟᱨ ᱦᱚᱸᱜᱼᱚᱭ ᱦᱩᱰᱤᱧ ᱧᱚᱜ ᱢᱤᱫᱴᱟᱝ ᱵᱮᱜᱽ ᱞᱤᱧ ᱞᱟᱫᱮ ᱠᱟᱣᱱᱟ, ᱟᱨ ᱫᱚᱢᱮ ᱨᱟᱹᱥᱠᱟᱹᱭ ᱵᱩᱡᱷᱟᱹᱣ ᱮᱫᱟ, ᱞᱟᱹᱭᱫᱟ, "ᱤᱧ ᱦᱚᱸᱧ ᱪᱟᱞᱟᱣ ᱛᱚᱨᱟᱜᱼᱟ ᱛᱮᱦᱮᱧ ᱫᱚ᱾" ᱢᱟᱪᱷ ᱦᱟᱛᱟᱣ ᱠᱚᱭ ᱞᱟᱹᱭᱫᱟᱭ, ᱫᱮᱠᱷᱤ ᱡᱩᱫᱤ ᱥᱚᱥᱛᱟ ᱥᱟᱺᱦᱤᱡ ᱠᱚ ᱧᱟᱢᱚᱜ ᱠᱷᱟᱱ ᱦᱟᱹᱠᱩ ᱠᱚ ᱦᱟᱛᱟᱣ ᱟᱹᱜᱩ ᱦᱩᱭᱩᱜᱼᱟ᱾ ᱦᱟᱹᱠᱩ ᱠᱚ ᱦᱟᱛᱟᱣ ᱟᱹᱜᱩ ᱢᱟᱱᱮ ᱛᱚ ᱟᱹᱰᱤ ᱜᱟᱱ ᱜᱮ ᱦᱟᱸᱜ ᱤᱭᱟᱹᱜᱼᱟ, ᱢᱟᱱᱮ ᱠᱟᱹᱢᱤ ᱦᱩᱭᱩᱜᱼᱟ, ᱚᱱᱟ ᱠᱚ ᱤᱥᱤᱱ ᱵᱟᱥᱟᱝ ᱠᱚ ᱵᱷᱟᱡᱟ ᱵᱷᱟᱹᱡᱤ ᱠᱟᱛᱮ ᱫᱚᱦᱚ ᱠᱟᱠᱚ ᱦᱩᱭᱩᱜᱼᱟ, ᱠᱤᱝᱵᱟ ᱩᱛᱩ ᱠᱟᱠᱚ ᱦᱩᱭᱩᱜᱼᱟ ᱦᱟᱸᱜ᱾ ᱟᱨ ᱪᱚᱞᱚ ᱛᱟᱦᱚᱞᱮ ᱮᱠᱟᱞᱛᱮ ᱢᱟᱨᱠᱮᱴ ᱨᱮᱜᱮ ᱵᱚᱱ ᱧᱟᱯᱟᱢᱟ ᱦᱟᱸᱜ᱾ দিবে, আমি কি দিবে নি বলেছি? 300 নিয়ে নাও। হ্যাঁ? এটা তোমার ছোট শাক, ওইটা পড়তা হবে। ᱟᱨ ᱠᱚᱯᱤ ᱮᱠᱴᱟ ᱫᱤᱭᱮ ᱫᱟᱣ᱾ ᱦᱮᱸ, ᱦᱮᱸ, ᱠᱚᱯᱤ ᱢᱤᱫᱴᱟᱝ ᱞᱤᱧ ᱦᱟᱛᱟᱣ ᱛᱚᱨᱟᱭᱟ᱾ পেঁয়াজ পাতা দেবো। পেঁয়াজ পাতা নয়, ধনিয়া পাতা দিয়ে দাও। 10 টাকা নিয়ে তিনটা দিয়েছি। এতগুলা। 3 দিন আর আনতে হবে না। 3 দিন আর টাটকা আছে। টাটকা বা আছে। তাহলে কত হচ্ছে? 30 টাকা শ বলছো? 30 টাকা শ। ᱛᱚ ᱱᱤᱛᱚᱜ ᱫᱚ ᱦᱟᱹᱠᱩ ᱵᱟᱡᱟᱨ ᱠᱚᱫᱚ ᱱᱚᱣᱟ ᱫᱷᱟᱨᱮ ᱢᱮᱱᱟᱜᱼᱟ, ᱱᱚᱛᱮ ᱫᱚᱞᱤᱧ ᱥᱟᱨᱟᱣ ᱠᱮᱫᱟᱞᱤᱧ᱾ ᱟᱨ ᱱᱚᱜᱼᱚᱭ ᱵᱤᱴᱤ ᱠᱚᱭᱚᱜ ᱵᱟᱲᱟᱭᱮᱫᱟᱭ᱾ ᱟᱨ ᱱᱚᱜᱼᱚᱭ ᱥᱚᱵᱽᱡᱤ ᱢᱟᱨᱠᱮᱴ ᱠᱚᱫᱚ ᱱᱚᱝᱠᱟ ᱪᱟᱞᱟᱜ ᱠᱟᱱᱟ, ᱡᱚᱛᱚ ᱜᱮ ᱦᱟᱛᱟᱣ ᱵᱟᱲᱟ ᱦᱩᱭ ᱠᱟᱱᱟ᱾ ᱪᱚᱞᱚ ᱛᱟᱲᱟᱢ ᱢᱮ᱾ ᱟᱭᱟᱜ ᱠᱩᱥᱤ ᱛᱮᱜᱮ ᱦᱟᱸᱜ ᱵᱟᱡᱟᱨ ᱵᱟᱲᱟ ᱠᱮᱫᱟᱭ, ᱨᱚᱲ ᱠᱚᱯᱮ ᱟᱸᱡᱚᱢ ᱧᱟᱢ ᱮᱫᱟ ᱥᱮ ᱵᱟᱝ? ᱟᱨ ᱱᱚᱣᱟ ᱠᱚᱨᱮ ᱫᱚ ᱱᱚᱜᱼᱚᱭ ᱯᱩᱨᱟᱹᱴᱟ ᱜᱮ ᱥᱚᱵᱽᱡᱤ ᱢᱟᱨᱠᱮᱴ ᱛᱟᱦᱮᱸ ᱠᱟᱱᱟ᱾ ᱪᱮᱫ? ᱱᱤᱛᱚᱜ ᱜᱮᱞᱟᱝ ᱫᱟᱹᱲᱟ ᱛᱚ᱾ ᱟᱨ ᱦᱚᱸᱜᱼᱚ ᱱᱚᱝᱠᱟ ᱥᱚᱵᱽᱡᱤ ᱢᱟᱨᱠᱮᱴ ᱛᱟᱞᱮ ᱛᱮᱦᱮᱧ ᱫᱚ ᱟᱹᱰᱤ ᱠᱚᱢ ᱜᱮ ᱵᱟᱹᱭᱥᱟᱹᱣ ᱠᱟᱱᱟ ᱦᱟᱸᱜ, ᱜᱚᱴᱟ ᱫᱷᱟᱨᱮ ᱥᱟᱭᱠᱮᱞ ᱩᱞᱴᱟᱹᱣ ᱟᱢᱟ᱾ ᱦᱚᱸᱜᱼᱚ ᱱᱚᱝᱠᱟ ᱯᱩᱨᱟᱹᱴᱟ ᱜᱮ ᱥᱚᱵᱽᱡᱤ ᱢᱟᱨᱠᱮᱴ ᱢᱮᱱᱟᱜᱼᱟ᱾ ᱦᱟᱱᱟ ᱫᱷᱟᱨᱮ ᱦᱟᱹᱠᱩ ᱠᱚ ᱟᱹᱠᱷᱨᱤᱧᱮᱫ ᱠᱚᱣᱟ, ᱱᱚᱣᱟ ᱫᱷᱟᱨᱮ ᱤᱭᱟᱹ ᱠᱚ ᱟᱹᱠᱷᱨᱤᱧᱮᱫ ᱠᱚᱣᱟ᱾ ᱟᱨ ᱟᱹᱞᱤᱧ ᱫᱚᱞᱤᱧ ᱦᱟᱛᱟᱣ ᱠᱟᱫᱟᱞᱤᱧ, ᱦᱚᱸᱜᱼᱚ ᱱᱚᱣᱟ ᱠᱚᱞᱤᱧ ᱦᱟᱛᱟᱣ ᱠᱟᱫᱟ ᱦᱟᱸᱜ, ᱠᱷᱩᱵ ᱦᱚᱯᱚᱱ ᱧᱚᱜ ᱵᱮᱜᱽ ᱫᱚᱞᱤᱧ ᱯᱮᱨᱮᱡ ᱩᱛᱟᱹᱨ ᱠᱟᱫᱟ᱾ ᱠᱚᱯᱤ ᱞᱤᱧ ᱦᱟᱛᱟᱣ ᱠᱟᱫᱟ, ᱟᱹᱞᱩ ᱞᱤᱧ ᱦᱟᱛᱟᱣ ᱠᱟᱫᱟ, ᱟᱨ ᱱᱩᱠᱩ ᱤᱭᱟᱹ ᱦᱟᱹᱠᱩ ᱞᱤᱧ ᱦᱟᱛᱟᱣ ᱟᱠᱟᱫ ᱠᱚᱣᱟ᱾ ᱥᱚᱵᱽᱡᱤ ᱠᱚᱞᱮ ᱦᱟᱛᱟᱣ ᱠᱟᱫᱟ᱾ ᱟᱨ ᱵᱤᱴᱤ ᱱᱚᱜᱼᱚ ᱱᱚᱝᱠᱟᱭ ᱚᱰᱚᱠ ᱫᱟᱭ, ᱡᱷᱚᱛᱚᱭ ᱫᱷᱩᱲᱤ ᱨᱮᱜᱮ ᱫᱚᱦᱚᱭᱮᱫᱟ, ᱟᱨᱦᱚᱸ ᱯᱷᱮᱨ ᱟᱹᱨᱩᱵ ᱥᱟᱯᱷᱟ ᱦᱩᱭᱩᱜᱼᱟ᱾ ᱵᱤᱞᱟᱹᱛᱤ ᱞᱤᱧ ᱦᱟᱛᱟᱣ ᱠᱟᱫᱟ, ᱟᱨ ᱠᱚᱯᱤ ᱞᱤᱧ ᱦᱟᱛᱟᱣ ᱠᱟᱫᱟ, ᱟᱨ ᱪᱤᱞᱤ ᱞᱟᱝ ᱦᱟᱛᱟᱣ ᱠᱟᱫ ᱠᱚᱣᱟ? ᱟᱨ ᱪᱤᱞᱤ ᱞᱟᱝ ᱦᱟᱛᱟᱣ ᱠᱟᱫ ᱠᱚᱣᱟ? ᱱᱩᱠᱩ ᱩᱫᱩᱜ ᱠᱚᱢ ᱯᱳᱭᱞᱳ, ᱯᱳᱭᱞᱳ᱾ ᱱᱩᱠᱩ ᱟᱜᱮ ᱩᱫᱩᱜ ᱠᱚᱢ ᱥᱮ, ᱪᱤᱞᱤ ᱠᱟᱱᱟ ᱠᱚ? ᱢᱟᱪᱷ ᱠᱚ᱾ ᱱᱩᱠᱩ ᱫᱚ? ᱵᱤᱞᱟᱹᱛᱤ᱾ ᱟᱨ ᱪᱮᱫ ᱠᱚ? ᱜᱮᱫ ᱵᱷᱩᱨᱤ ᱠᱟᱱᱟ᱾ ᱛᱟᱦᱮᱸ ᱡᱟᱹᱱᱤᱡ ᱥᱮ, ᱩᱫᱩᱜ ᱠᱚᱢ, ᱪᱤᱞᱤ ᱠᱚ ᱛᱟᱢ? ᱩᱫᱩᱜ ᱟᱠᱚ ᱢᱮ, ᱞᱟᱹᱭ ᱟᱠᱚ ᱢᱮ ᱦᱚᱲ᱾ ᱱᱚᱣᱟ ᱵᱤᱞᱟᱹᱛᱤ, ᱫᱷᱩᱱᱤᱭᱟᱹ ᱯᱟᱛᱟ᱾ ᱦᱮᱸ᱾ ᱫᱷᱩᱱᱤᱭᱟᱹ ᱯᱟᱛᱟ᱾ ᱦᱮᱸ᱾ ᱯᱮᱭᱟ᱾ ᱦᱮᱸ, ᱯᱮᱭᱟ ᱫᱷᱩᱱᱤᱭᱟᱹ ᱯᱟᱛᱟ᱾ ᱟᱨ ᱚᱱᱟ ᱫᱚ? ᱱᱤᱛᱚᱜ ᱯᱷᱩᱞᱠᱚᱯᱤ, ᱟᱹᱞᱩ ᱟᱨ ᱞᱟᱹᱰᱩ᱾ ᱟᱹᱞᱩ, ᱟᱹᱞᱩ ᱫᱚ ᱦᱟᱸᱜ ᱠᱷᱟᱡ ᱱᱩᱠᱩ ᱦᱟᱹᱠᱩ ᱠᱚ ᱯᱚᱨᱤᱥᱠᱟᱨ ᱪᱟᱵᱟ ᱦᱩᱭᱩᱜᱼᱟ ᱦᱟᱸᱜ, ᱟᱹᱨᱩᱵ ᱯᱷᱟᱨᱪᱟ ᱠᱚ ᱦᱩᱭᱩᱜᱼᱟ᱾ ᱠᱷᱩᱪᱨᱟᱹ ᱦᱟᱹᱠᱩ ᱠᱟᱱᱟ ᱠᱚ, ᱮᱠᱫᱚᱢ ᱠᱷᱩᱪᱨᱟᱹ ᱦᱟᱹᱠᱩ ᱠᱟᱱᱟ ᱠᱚ, ᱠᱟᱹᱴᱤᱡ ᱠᱟᱹᱴᱤᱡ ᱜᱮᱭᱟ ᱠᱚ ᱱᱩᱠᱩ ᱦᱟᱸᱜ ᱠᱷᱟᱡ᱾ ᱵᱟᱪᱷᱟᱣ ᱯᱚᱨᱤᱥᱠᱟᱨ ᱦᱩᱭᱩᱜᱼᱟ, ᱵᱟᱪᱷᱟᱣ ᱦᱩᱭᱩᱜᱼᱟ᱾ ᱥᱮᱸᱜᱮᱞ ᱯᱳᱭᱞᱳᱧ ᱫᱷᱚᱨᱟᱣ ᱞᱮᱛᱟᱵᱚᱱ ᱜᱮ ᱦᱟᱸᱜ᱾ ᱱᱩᱠᱩ ᱦᱟᱹᱠᱩ ᱫᱚ ᱤᱭᱟᱹ ᱟᱠᱚ ᱦᱩᱭᱩᱜᱼᱟ᱾ ᱫᱚᱢᱮᱧ ᱫᱷᱩᱣᱟᱹ ᱦᱚᱪᱚᱭᱮᱫᱟ, ᱥᱮᱸᱜᱮᱞᱤᱧ ᱫᱷᱚᱨᱟᱣ ᱮᱫᱟ ᱦᱟᱸᱜ᱾ ᱛᱚ ᱜᱟᱛᱮ ᱠᱚᱯᱮ ᱧᱮᱞ ᱫᱟᱲᱮᱭᱟᱠᱚ ᱠᱟᱱᱟ, ᱱᱩᱠᱩ ᱥᱩᱱᱩᱢ ᱠᱚᱧ ᱫᱩᱞ ᱠᱟᱫ ᱠᱚᱣᱟ ᱦᱟᱱᱛᱮ ᱱᱟᱛᱮ ᱦᱟᱸᱜ, ᱛᱚ ᱤᱭᱟᱹ ᱩᱞᱴᱟᱹ ᱯᱟᱞᱴᱟ ᱟᱠᱚ ᱦᱩᱭᱩᱜᱼᱟ ᱦᱟᱸᱜ᱾ ᱟᱨ ᱵᱷᱟᱡᱟ ᱦᱩᱭᱩᱜ ᱠᱟᱱᱟ, ᱤᱧ ᱢᱟ ᱦᱟᱹᱠᱩ ᱵᱟᱹᱧ ᱵᱷᱟᱡᱟ ᱵᱟᱲᱟ ᱟᱠᱟᱫ ᱠᱚᱣᱟ, ᱟᱞᱚ ᱠᱚ ᱠᱮᱪᱟᱜᱚᱜ ᱢᱟ, ᱚᱱᱟᱜᱮ ᱦᱟᱸᱜ᱾ ᱡᱚᱛᱚ ᱠᱷᱚᱱᱟᱜ ᱢᱟᱨᱟᱝ ᱠᱟᱛᱷᱟ ᱫᱚ᱾ ᱵᱷᱟᱡᱟ ᱫᱚᱧ ᱠᱚᱢᱯᱞᱤᱴ ᱟᱹᱜᱩ ᱜᱚᱫ ᱟᱠᱟᱫ ᱛᱟᱵᱚᱱᱟ᱾ ᱟᱨ ᱱᱩᱠᱩ ᱵᱷᱟᱡᱟ ᱠᱟᱛᱮ ᱫᱚᱦᱚ ᱠᱟᱠᱚ ᱦᱩᱭᱩᱜᱼᱟ ᱦᱟᱸᱜ ᱠᱷᱟᱡ᱾ ᱫᱷᱤᱱᱟᱹᱝ ᱱᱩᱠᱩ ᱫᱚ ᱦᱟᱸᱜ ᱤᱥᱤᱱ ᱦᱩᱭᱩᱜᱼᱟ, ᱩᱛᱩ ᱦᱩᱭᱩᱜᱼᱟ, ᱤᱥᱤᱱ ᱵᱚᱞᱮ ᱩᱛᱩ ᱦᱩᱭᱩᱜᱼᱟ᱾ ᱛᱚ ᱜᱟᱛᱮ ᱠᱚ, ᱯᱷᱟᱭᱱᱟᱞᱤ ᱱᱚᱛᱮ ᱨᱮ ᱢᱮᱨᱚᱢ ᱠᱚᱞᱤᱧ ᱟᱹᱜᱩ ᱟᱠᱟᱫ ᱠᱚᱣᱟ, ᱟᱨ ᱦᱚᱸᱜᱼᱚᱭ ᱱᱚᱛᱮ ᱨᱮ ᱵᱤᱴᱤ ᱢᱮᱱᱟᱭ ᱛᱟᱵᱚᱱᱟ, ᱟᱨ ᱥᱟᱶᱛᱮ ᱱᱚᱣᱟ ᱠᱚᱨᱮ ᱜᱮ ᱢᱮᱨᱚᱢ ᱪᱟᱹᱲᱭᱟᱹᱣ ᱦᱩᱭ ᱟᱠᱟᱱᱟ, ᱟᱨ ᱤᱧ ᱫᱚ ᱱᱚᱣᱟ ᱫᱷᱟᱨᱮ ᱢᱮᱱᱟᱧ ᱛᱟᱵᱚᱱᱟ᱾ ᱟᱨ ᱱᱤᱛᱚᱜ ᱫᱚ ᱛᱩᱯᱩ ᱨᱮᱱᱟᱜ ᱴᱟᱭᱤᱢ ᱠᱚ ᱦᱩᱭ ᱜᱚᱫ ᱟᱠᱟᱱᱟ, ᱟᱨ ᱵᱮᱲᱟ ᱢᱟ ᱥᱮᱨᱚᱠᱚᱢ ᱫᱚ ᱟᱦᱞᱟ ᱵᱟᱭ ᱧᱮᱞᱚᱜ ᱠᱟᱱᱟ, ᱱᱤᱝᱠᱟᱹ ᱜᱮ ᱧᱮᱞᱚᱜ ᱠᱟᱱᱟ, ᱴᱷᱤᱠ ᱴᱷᱟᱠ ᱜᱮ ᱧᱮᱞᱚᱜ ᱠᱟᱱᱟᱭ᱾ ᱟᱨ ᱟᱹᱰᱤ ᱩᱥᱟᱹᱨᱟ ᱧᱚᱜ ᱜᱮᱞᱤᱧ ᱛᱩᱯᱩᱱ ᱛᱮ ᱫᱟᱠᱟ ᱠᱚᱞᱤᱧ ᱡᱚᱢᱟ ᱵᱟᱝ᱾ ᱱᱩᱭ ᱫᱚ ᱴᱩᱯᱤ ᱜᱮ ᱵᱟᱭ ᱵᱚᱡ ᱟᱠᱟᱫ ᱛᱟᱭᱟᱭ᱾ ᱟᱨ ᱱᱚᱣᱟ ᱠᱚᱨᱮ ᱜᱮ ᱦᱟᱸᱜ ᱢᱮᱨᱚᱢ ᱠᱚᱫᱚ ᱞᱮ ᱫᱚᱦᱚ ᱟᱠᱟᱫ ᱠᱚᱣᱟ, ᱚᱠᱟ ᱥᱮᱫ ᱦᱚᱸ ᱵᱟᱝ᱾ ᱟᱨ ᱛᱟᱨᱟᱥᱤᱧ ᱫᱚ ᱦᱟᱸᱜ ᱠᱷᱟᱡ ᱢᱮᱨᱚᱢ ᱯᱟᱞᱟ ᱠᱚ ᱟᱹᱜᱩᱣᱟᱠᱚ ᱦᱩᱭᱩᱜᱼᱟ, ᱱᱚᱣᱟ ᱠᱚᱨᱮ ᱢᱟ ᱵᱟᱠᱚ ᱧᱟᱢᱟᱠᱚ᱾ ᱯᱟᱞᱟ ᱠᱚᱛᱮ ᱜᱮ ᱦᱟᱸᱜ ᱵᱟᱹᱲᱛᱤ ᱡᱚᱢ ᱦᱚᱪᱚ ᱦᱩᱭᱩᱜ ᱠᱟᱱᱟ᱾ ᱟᱨ ᱱᱚᱝᱠᱟ ᱠᱟᱛᱮᱫ ᱜᱮ ᱫᱚᱦᱚ ᱦᱟᱛᱟᱲ ᱦᱩᱭᱩᱜ ᱠᱟᱱᱟ᱾ ᱟᱨ ᱵᱞᱚᱜ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱛᱮᱦᱮᱧᱟᱜ ᱵᱞᱚᱜ, ᱠᱚᱢᱮᱱᱴ ᱠᱟᱛᱮᱫ ᱞᱟᱹᱭ ᱛᱟᱵᱚᱱ ᱯᱮ᱾ ᱟᱨ ᱵᱷᱟᱜᱮ ᱯᱮ ᱵᱩᱡᱷᱟᱹᱣ ᱠᱷᱟᱱ ᱞᱟᱭᱤᱠ ᱛᱚᱨᱟᱭ ᱛᱟᱵᱚᱱ ᱯᱮ, ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱦᱮᱸ, ᱥᱟᱵᱥᱠᱨᱟᱭᱤᱵ ᱛᱟᱵᱚᱱ ᱯᱮ, ᱟᱨ ᱜᱟᱛᱮ ᱠᱚᱴᱷᱮᱱ ᱦᱚᱸ ᱥᱮᱭᱟᱨ ᱛᱟᱵᱚᱱ ᱯᱮ᱾ ᱱᱤᱭᱟᱹ ᱢᱮᱱ ᱠᱟᱛᱮ ᱜᱮ ᱛᱮᱦᱮᱧᱟᱜ ᱵᱞᱚᱜ ᱫᱚ ᱱᱚᱰᱮ ᱜᱮᱞᱤᱧ ᱢᱩᱪᱟᱹᱫ ᱠᱟᱜ ᱠᱟᱱᱟ᱾ ᱢᱟ ᱛᱟᱦᱚᱞᱮ ᱛᱮᱦᱮᱧ ᱞᱮᱠᱟ ᱛᱮᱫᱚ ᱢᱩᱪᱟᱹᱫ ᱡᱚᱦᱟᱨ, ᱟᱨ ᱵᱚᱱ ᱧᱟᱯᱟᱢᱟ ᱜᱟᱯᱟᱱᱟᱜ ᱱᱟᱣᱟ ᱫᱤᱱ ᱱᱟᱣᱟ ᱵᱞᱚᱜ ᱨᱮᱵᱚᱱ ᱧᱟᱯᱟᱢᱟ᱾ ᱥᱟᱱᱟᱢ ᱠᱚᱜᱮ ᱴᱟᱴᱟ, ᱵᱟᱭ ᱵᱟᱭ᱾